ᱞᱟᱥᱴ ᱢᱤᱱᱤᱴ ᱨᱮ ᱡᱩᱫᱤ ᱯᱷᱳᱴᱳ कोर्ट में केस चल रहा है भाई, हमारे पास नहीं है। तो कोर्ट चला गया केस। हम लोग को नहीं, चल जाएंगे ना, सब खत्म हो जाएगा। कैसे खत्म हो जाएगा? यहाँ रहेगा तो कैसे हो जाएगा? आज फांसी रहेगा क्या? कोर्ट तुम्हारे नहीं होगा, पर कोर्ट तुम्हारे हिसाब से फांसी रहेगा? नहीं रहेगा। केस चलता है। Bhasa Army long live! Long live, long live! Bhasa Army long live! Long live, long live! Sukhlal भाई जिंदाबाद! जिंदाबाद, जिंदाबाद! सुखलाल भाई जिंदाबाद! जिंदाबाद, जिंदाबाद! सुखलाल भाई जिंदाबाद! जिंदाबाद, जिंदाबाद! Bhasa Army long live! Long live, long live! ଆପଣମାନେ ତାହେଲେ ଦୁଷ୍କର୍ମକାରୀମାନଙ୍କୁ ସମର୍ଥନ ଦେଉଛନ୍ତି ନା? ନା, ନା, ସମସ୍ତଙ୍କୁ କହିଦେଲେ ଆପଣ ଏପର୍ଯ୍ୟନ୍ତ ଖୁଲମ ଖୁଲା ବୁଲୁଛନ୍ତି। ଦୁଷ୍କର୍ମକାରୀମାନଙ୍କୁ ଏପର୍ଯ୍ୟନ୍ତ ଛଡ଼ା ହେଇନି। ସାର୍, ଦେଖନ୍ତୁ, ଆପଣଙ୍କୁ ଦେଇଥିଲୁ ସବୁ ଶାନ୍ତିପୂର୍ଣ୍ଣ, ହଁ, ଏ ରାଜରାସ୍ତା ଅବରୋଧ ହେବ ବୋଲି ଆପଣଙ୍କୁ ଜଣେଇ ଦିଆହେଇଛି। ପେପରମାନଙ୍କୁ, ପେପର ନ୍ୟୁଜ୍ ମାଧ୍ୟମରେ ବି ଆପଣଙ୍କୁ ଜଣେଇ ଦିଆହେଇଛି। ଆଉ ବନ୍ଦ ମାନେ ବୁଝୁଛନ୍ତି କି ନାହିଁ ସାର୍ ଆପଣ? ᱡᱟᱸᱜᱟ ᱥᱟᱵᱚᱜ ᱵᱤᱱ ᱥᱮ, ᱡᱟᱸᱜᱟ ᱥᱟᱵᱚᱜ ᱵᱤᱱ᱾ ଛାଡ଼ି ଦିଅନ୍ତୁ। ବାସ୍, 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 ଭିଡ଼ିଓ ବନାଅ। ହକ୍ ପାଇଁ ଜୀବନ ଦେବୁ, କୁଟରେ ବି ଚଢ଼ିବୁ। ନା, ନା, ନା। ଦୁଷ୍କର୍ମକାରୀଙ୍କୁ ତାହେଲେ ଆପଣମାନେ ସାର୍ ସମର୍ଥନ ଦେଉଛନ୍ତି? ଆଉ ତାହେଲେ ନା, ହେବ ନାହିଁ। ଆପଣମାନେ, ନା, ନା। ᱡᱟᱸᱜᱟ ᱥᱟᱵᱚ ᱵᱤᱱ, ᱡᱟᱸᱜᱟ ᱥᱟᱵᱚ ᱵᱤᱱ᱾ ଦୁଷ୍କର୍ମକାରୀମାନଙ୍କୁ କାହିଁକି ଗିରଫ କରୁନାହାନ୍ତି? ଦୁଷ୍କର୍ମକାରୀମାନଙ୍କୁ ଗିରଫ କରାଯାଉ। ଦୁଷ୍କର୍ମକାରୀମାନଙ୍କୁ, ନା, ନା, ଏପର୍ଯ୍ୟନ୍ତ ହେଇନାହିଁ ସାର୍। ଆରେ, ନା, ନା, ଆପଣ ଦୁଷ୍କର୍ମକାରୀମାନଙ୍କୁ ଗିରଫ କରନ୍ତୁ। ଦୁଷ୍କର୍ମକାରୀମାନଙ୍କୁ ଗିରଫ କରନ୍ତୁ। ଆଉ ନା, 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 ଏଇଟା ଚଳିବନି। ନ୍ୟାୟ ପାଇଁ ଆମେ ଛାଡ଼ିବାନି। ଆଜି 12 ଘଣ୍ଟା ମୟୂରଭଞ୍ଜ ସଫଳ କର। ଆଜି ହେବ ନାହିଁ। ଆଜି ଧରିବା ଦୁଷ୍କର୍ମକାରୀମାନଙ୍କୁ। ଏଭଳିଆ ଖୋଜନ୍ତୁ ନା, ଆମକୁ କ'ଣ ଧରୁଛନ୍ତି? ମୟୂରଭଞ୍ଜ ବନ୍ଦ ସଫଳ କର। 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 ଆପଣମାନେ କ'ଣ ଦୁଷ୍କର୍ମକାରୀମାନଙ୍କ ପାଇଁ ଚାକିରି କରୁଛନ୍ତି ନା ମନ୍ତ୍ରୀମାନଙ୍କ ପାଇଁ? ତାହେଲେ କାହା ପାଇଁ ନ୍ୟାୟ ଦେବେ? ଆପଣ ପାଇଁ ତ ପବ୍ଲିକ ପାଇଁ କାହିଁକି ଆପଣ ଲଢୁଛନ୍ତି? ଆଜି ଆମେ 12 ଘଣ୍ଟିଆ ବନ୍ଦ ଡାକରା ଦେଇଛୁ, ଆପଣମାନଙ୍କୁ ବି ଜଣା ଅଛି। ନା, ନା, ହେଇପାରିବନି। ସବୁ ଦିଆ ହେଇଛି, 12 ଘଣ୍ଟିଆ ବନ୍ଦ। ବନ୍ଦ ମାନେ କ'ଣ ବୁଝିଲେ? ସେମିତି ତ ଆପଣ ପେପର ପ୍ରେସ୍ ହେବା ବେଳକୁ ହିଁ ଆମକୁ ଗିରଫ କରିଥାନ୍ତେ। ଆରେ ଆସ ଏ। ମୟୂରଭଞ୍ଜ ବନ୍ଦ ସଫଳ କର। ᱨᱚᱲ ᱞᱟᱹᱜᱤᱫ ᱛᱮ ᱨᱚᱲ ᱧᱚᱜ ᱯᱮ᱾ ᱢᱚᱭᱩᱨᱵᱷᱚᱸᱡᱽ ᱵᱚᱱᱫ ᱥᱚᱯᱷᱚᱞ ᱠᱚᱨᱚ᱾ ᱢᱚᱭᱩᱨᱵᱷᱚᱸᱡᱽ ᱵᱚᱱᱫ ᱥᱚᱯᱷᱚᱞ ᱠᱚᱨᱚ᱾ ᱢᱚᱭᱩᱨᱵᱷᱚᱸᱡᱽ ᱵᱚᱱᱫ ᱥᱚᱯᱷᱚᱞ ᱠᱚᱨᱚ᱾ ᱢᱚᱭᱩᱨᱵᱷᱚᱸᱡᱽ ᱵᱚᱱᱫ ᱥᱚᱯᱷᱚᱞ ᱠᱚᱨᱚ᱾ ଦୁଷ୍କର୍ମକାରୀମାନଙ୍କୁ ଗିରଫ କରାଯାଉ। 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 ପୁଲିସ ପ୍ରଶାସନ ଦୁଷ୍କର୍ମକାରୀଙ୍କ ସପକ୍ଷରେ। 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 ପୁଲିସ ପ୍ରଶାସନ ପ୍ରଶାସନ ହୋସ୍ ମେଁ ଆଓ। ପ୍ରଶାସନ ହୋସ୍ ମେଁ ଆଓ। प्रशासन होश में आओ, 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 प्रशासन होश में आओ। ᱱᱚᱛᱮ ᱨᱟᱭᱨᱚᱝᱯᱩᱨ ᱥᱚᱵ ᱰᱤᱵᱷᱤᱡᱚᱱ ᱨᱮᱱᱟᱜ ᱨᱟᱭᱨᱚᱝᱯᱩᱨ ᱛᱷᱟᱱᱟ ᱨᱮ, ᱟᱨ ᱡᱟᱦᱟᱸ ᱞᱮᱠᱟ ᱨᱟᱭᱨᱚᱝᱯᱩᱨ ᱛᱷᱟᱱᱟ ᱨᱮᱵᱚᱱ ᱥᱮᱴᱮᱨ ᱞᱮᱱ ᱛᱟᱦᱮᱸᱫ ᱟᱨ ᱱᱚᱰᱮ ᱵᱚᱱ ᱧᱮᱞ ᱞᱮᱜᱼᱟ, ᱛᱮᱦᱮᱧᱟᱜ ᱢᱟᱥᱟ ᱟᱨᱢᱤ ᱯᱟᱦᱴᱟ ᱥᱮᱱ ᱠᱷᱚᱱ ᱛᱮᱦᱮᱧ ᱵᱚᱱᱫ ᱰᱟᱠᱨᱟ ᱠᱚ ᱮᱢ ᱞᱮᱫ ᱛᱟᱦᱮᱸᱫ᱾ ᱢᱮᱱᱫᱚ ᱪᱟᱞᱟᱣᱮᱱ ᱫᱤᱱ ᱨᱮ ᱢᱤᱫ ᱨᱟᱥᱜᱳᱵᱤᱱᱫᱚᱯᱩᱨ ᱨᱮ ᱡᱟᱦᱟᱸ ᱵᱟᱨᱭᱟ ᱠᱩᱲᱤ ᱜᱤᱫᱟᱹᱨ ᱪᱮᱛᱟᱱ ᱨᱮ ᱡᱟᱦᱟᱸ ᱜᱚᱬᱚ ᱫᱩᱥᱠᱚᱨᱢᱚ ᱦᱩᱭ ᱞᱮᱱᱟ, ᱵᱟᱝ ᱫᱚ ᱜᱮᱝ ᱨᱮᱯ ᱡᱟᱦᱟᱸ ᱦᱩᱭ ᱞᱮᱱᱟ, ᱱᱚᱣᱟ ᱠᱚ ᱤᱫᱤ ᱠᱟᱛᱮ ᱛᱮᱦᱮᱧ ᱠᱚ ᱯᱨᱚᱛᱤᱵᱟᱫᱮᱫ ᱛᱟᱦᱮᱸᱫ᱾ ᱟᱨ ᱡᱟᱦᱟᱸ ᱞᱮᱠᱟ ᱥᱤᱫᱷᱟᱹ ᱢᱮᱱᱟᱜ ᱵᱚᱱᱟ ᱱᱤᱛᱚᱜ ᱛᱷᱟᱱᱟ ᱨᱮ, ᱟᱨ ᱱᱤᱛᱚᱜ ᱡᱟᱦᱟᱸ ᱛᱤᱱᱟᱹᱜ ᱜᱮ ᱢᱟᱥᱟ ᱟᱨᱢᱤ ᱥᱟᱶ ᱥᱟᱶᱛᱮ ᱵᱷᱚᱸᱡᱽ ᱡᱩᱢᱤᱫ ᱨᱮ ᱡᱟᱦᱟᱸ ᱛᱤᱱᱟᱹᱜ ᱜᱮ ᱠᱟᱹᱢᱤᱭᱟᱹ ᱠᱚ ᱢᱮᱱᱟᱜ ᱠᱚ ᱛᱟᱦᱮᱸᱫ, ᱱᱩᱠᱩ ᱠᱚ ᱴᱷᱤᱠ ᱱᱚᱣᱟ ᱴᱷᱟᱶ ᱨᱮᱠᱚ ᱟᱹᱜᱩ ᱞᱮᱫ ᱠᱚᱣᱟ᱾ ᱪᱮᱫ ᱛᱟᱦᱮᱸ ᱠᱟᱱᱟ ᱟᱨ ᱪᱮᱫ ᱞᱮᱠᱟ ᱱᱚᱣᱟ ᱥᱛᱷᱤᱛᱤ ᱪᱮᱫ ᱞᱮᱠᱟ ᱛᱟᱦᱮᱸ ᱠᱟᱱᱟ ᱨᱟᱭᱨᱚᱝᱯᱩᱨ ᱨᱮᱱᱟᱜ, ᱱᱚᱣᱟ ᱠᱚ ᱤᱫᱤ ᱠᱟᱛᱮ ᱜᱟᱹᱦᱤᱨ ᱟᱯᱰᱮᱴ ᱵᱚᱱ ᱵᱟᱲᱟᱭᱟ᱾ ᱱᱤᱛᱚᱜ ᱟᱵᱚ ᱥᱟᱞᱟᱜ ᱥᱤᱫᱷᱟᱹ ᱢᱮᱱᱟᱜ ᱟᱠᱟᱫ ᱠᱚᱣᱟ᱾ ᱟᱨ ᱠᱟᱹᱨᱤᱭᱟᱹ ᱜᱚᱢᱠᱮ ᱴᱷᱮᱱ ᱠᱷᱚᱱ ᱠᱟᱛᱷᱟ ᱵᱚᱱ ᱦᱟᱛᱟᱣᱟ᱾ ᱜᱚᱢᱠᱮ, ᱡᱚᱦᱟᱨ ᱜᱮ᱾ ᱡᱚᱦᱟᱨ᱾ ᱜᱚᱢᱠᱮ, ᱪᱮᱫ ᱞᱮᱠᱟ ᱛᱟᱦᱮᱸ ᱠᱟᱱᱟ ᱛᱮᱦᱮᱧᱟᱜ ᱡᱟᱦᱟᱸ ᱵᱚᱱᱫ, ᱪᱮᱫ ᱞᱮᱠᱟ ᱥᱚᱯᱷᱚᱞ ᱠᱟᱱᱟ ᱪᱮ ᱵᱟᱝᱟ, ᱟᱨ ᱪᱮᱫ ᱠᱚ, ᱱᱚᱣᱟ ᱠᱚ ᱤᱫᱤ ᱠᱟᱛᱮ ᱪᱮᱫ ᱞᱮᱠᱟ ᱵᱤᱱ ᱢᱮᱱᱟ? ᱜᱚᱢᱠᱮ, ᱟᱨᱦᱚᱸ ᱫᱚᱦᱲᱟ ᱛᱮ ᱡᱚᱦᱟᱨ ᱞᱤᱧ ᱮᱢ ᱪᱟᱞᱮᱜᱼᱟ, ᱟᱨ ᱥᱟᱶᱛᱮ ᱡᱟᱦᱟᱸ ᱛᱤᱱᱟᱹᱜ ᱵᱟᱞᱮ ᱥᱟᱠᱟᱢ ᱱᱤᱭᱩᱡᱽ ᱠᱚ ᱧᱮᱞᱟ, ᱩᱱᱠᱩ ᱠᱚ ᱴᱷᱮᱱ ᱟᱹᱞᱤᱧᱟᱜ ᱟᱹᱰᱤ ᱟᱹᱰᱤ ᱥᱟᱨᱦᱟᱣ᱾ ᱟᱨ ᱛᱮᱦᱮᱧ ᱫᱚ ᱱᱚᱣᱟ ᱵᱚᱱᱫ ᱫᱚ ᱥᱚᱯᱷᱚᱞ ᱟᱠᱟᱱᱟ ᱟᱹᱰᱤ ᱥᱚᱠᱛᱚ ᱜᱮ᱾ ᱡᱟᱦᱟᱸ ᱵᱟᱲᱟᱭᱚᱜ ᱠᱟᱱᱟ ᱡᱮ ᱵᱟᱝ ᱡᱩᱫᱤ ᱵᱟᱭ ᱥᱚᱯᱷᱚᱞ ᱠᱚᱜᱼᱟ ᱦᱩᱱᱟᱹᱝ, ᱛᱮᱦᱮᱧ ᱦᱩᱱᱟᱹᱝ ᱟᱞᱮ ᱱᱚᱣᱟ ᱛᱷᱟᱱᱟ ᱵᱷᱤᱛᱨᱤ ᱨᱮ ᱵᱟᱞᱮ ᱛᱟᱦᱮᱸ ᱠᱚᱜᱼᱟ ᱦᱩᱱᱟᱹᱝ᱾ ᱟᱨ ᱱᱚᱣᱟ ᱜᱚᱢᱠᱮ ᱱᱚᱝᱠᱟ ᱵᱩᱡᱷᱟᱹᱜ ᱠᱟᱱᱟ ᱡᱟᱦᱟᱸ ᱪᱮ ᱯᱩᱨᱟᱹ ᱢᱚᱭᱩᱨᱵᱷᱚᱸᱡᱽ ᱨᱮ ᱜᱚᱴᱟ ᱜᱮ ᱵᱚᱱᱫ ᱟᱠᱟᱱᱟ᱾ ᱤᱠᱷᱟᱹᱱ ᱱᱚᱣᱟ ᱡᱚᱛᱚ ᱠᱚ ᱵᱟᱲᱟᱭ ᱜᱮᱭᱟᱵᱚᱱ, ᱫᱤᱠᱩ ᱫᱚ ᱡᱚᱛᱚ ᱡᱟᱭᱜᱟ ᱨᱮ ᱢᱮᱱᱟᱜ ᱠᱚᱣᱟ, ᱤᱠᱷᱟᱹᱱ ᱨᱟᱭᱨᱚᱝᱯᱩᱨ ᱡᱟᱭᱜᱟ ᱨᱮᱫᱚ ᱵᱮᱥᱤ ᱟᱹᱫᱤᱵᱟᱹᱥᱤ ᱠᱚ ᱢᱮᱱᱟᱜ ᱵᱚᱱᱟ᱾ ᱱᱚᱣᱟ ᱟᱹᱫᱤᱵᱟᱹᱥᱤ ᱡᱟᱭᱜᱟ ᱨᱮ ᱢᱤᱫᱴᱤᱡ ᱦᱚᱸ ᱥᱟᱱᱛᱟᱲ ᱵᱟᱝ ᱠᱚ ᱚᱰᱚᱠ ᱞᱮᱱᱟ ᱠᱚ, ᱪᱮ ᱚᱠᱚᱭ ᱟᱹᱫᱤᱵᱟᱹᱥᱤ ᱵᱟᱠᱚ ᱚᱰᱚᱠ ᱞᱮᱱᱟ᱾ ᱚᱱᱞᱤ ᱟᱞᱮ 10 ᱡᱚᱱ ᱞᱮ ᱦᱮᱡ ᱞᱮᱱᱟᱞᱮ᱾ ᱟᱨ 10 ᱡᱚᱱ ᱛᱮᱜᱮ ᱛᱮᱦᱮᱧ ᱞᱮ ᱵᱚᱱᱫ ᱞᱮᱫ ᱠᱷᱟᱹᱛᱤᱨ ᱛᱮ ᱛᱮᱦᱮᱧ ᱯᱩᱞᱤᱥ ᱟᱞᱮ ᱠᱚ ᱩᱴᱷᱟᱹᱣ ᱠᱮᱫ ᱞᱮᱭᱟ᱾ ᱱᱚᱣᱟ ᱨᱟᱭᱨᱚᱝᱯᱩᱨ ᱥᱚᱵ ᱰᱤᱵᱷᱤᱡᱚᱱ ᱫᱚ ᱟᱹᱰᱤ ᱥᱮᱬᱟ ᱥᱚᱵ ᱰᱤᱵᱷᱤᱡᱚᱱ ᱠᱟᱱᱟ᱾ ᱢᱮᱱ ᱞᱮᱠᱷᱟᱱ ᱡᱟᱦᱟᱸ ᱞᱮᱠᱟ ᱛᱮᱦᱮᱧ ᱵᱚᱦᱚᱲᱫᱟ ᱠᱷᱚᱱ ᱮᱦᱚᱵ ᱠᱟᱛᱮ, ᱛᱤᱨᱤᱝ ᱠᱷᱚᱱ ᱮᱦᱚᱵ ᱠᱟᱛᱮ ᱛᱮᱦᱮᱧ ᱵᱤᱥᱩᱭ ᱫᱷᱟᱹᱨᱤᱡ ᱢᱮᱱᱟᱜ ᱟᱠᱟᱫᱟ᱾ ᱡᱟᱦᱟᱸ ᱛᱤᱱᱟᱹᱜ ᱜᱮ ᱛᱮᱦᱮᱧ ᱱᱚᱣᱟ ᱵᱷᱤᱛᱤᱨ ᱨᱮ ᱡᱟᱦᱟᱸ ᱛᱤᱱᱟᱹᱜ ᱵᱞᱚᱠ ᱢᱮᱱᱟᱜᱼᱟ, ᱱᱚᱣᱟ ᱵᱞᱚᱠ ᱯᱟᱦᱴᱟ ᱥᱮᱱ ᱠᱷᱚᱱ ᱡᱟᱦᱟᱸ ᱛᱤᱱᱟᱹᱜ ᱜᱮ ᱠᱚᱞᱮᱡᱽ ᱯᱟᱹᱴᱷᱩᱣᱟᱹ ᱠᱚ ᱟᱨ ᱡᱩᱣᱟᱹᱱ ᱠᱚ ᱠᱷᱟᱥ ᱠᱟᱛᱮ ᱱᱩᱠᱩ ᱪᱮᱫ ᱞᱮᱠᱟ ᱱᱚᱣᱟ ᱨᱮ ᱥᱚᱯᱚᱦᱚᱫ ᱪᱮᱫ ᱞᱮᱠᱟ ᱠᱚ ᱛᱟᱦᱮᱸ ᱠᱟᱱᱟ, ᱜᱚᱲᱚ ᱥᱚᱯᱚᱦᱚᱫ? ᱜᱚᱢᱠᱮ, ᱱᱚᱣᱟ ᱵᱟᱲᱟᱭ ᱜᱮ ᱵᱟᱵᱚᱱ ᱜᱟᱹᱰᱤ ᱫᱚ ᱟᱞᱮ ᱥᱟᱛᱴᱤ ᱵᱞᱚᱠ ᱨᱮ ᱛᱮᱭᱟᱨ ᱟᱠᱟᱱᱟ᱾ ᱟᱨ ᱱᱚᱰᱮ ᱠᱷᱚᱱ ᱡᱟᱦᱟᱸ ᱧᱮᱞᱚᱜ ᱠᱟᱱᱟ ᱡᱮ ᱨᱟᱭᱨᱚᱝᱯᱩᱨ ᱢᱟ ᱯᱩᱨᱟᱹ ᱡᱤᱨᱳ ᱩᱛᱟᱹᱨ ᱟᱠᱟᱱ ᱛᱟᱦᱮᱸᱫ ᱥᱴᱩᱰᱮᱱᱴ ᱠᱚ ᱤᱫᱤ ᱠᱟᱛᱮ᱾ ᱱᱚᱰᱮ ᱟᱨ ᱢᱤᱫᱴᱤᱡ ᱫᱟᱭᱤᱛᱛᱚ ᱨᱮ ᱢᱤᱫᱴᱤᱡ ᱜᱟᱶᱛᱟ ᱢᱤᱫᱴᱤᱡ ᱫᱟᱭᱤᱛᱛᱚ ᱞᱮ ᱮᱢᱟᱫ ᱛᱟᱦᱮᱸᱫ᱾ ᱩᱱᱠᱤᱱ ᱜᱟᱶᱛᱟ ᱫᱚᱠᱤᱱ ᱦᱩᱭᱩᱜ ᱠᱟᱱᱟ ᱢᱟᱥᱟ᱾ ᱩᱱᱠᱤᱱ ᱜᱟᱶᱛᱟ ᱠᱤᱱ ᱡᱮᱦᱮᱛᱩ ᱟᱹᱠᱤᱱᱟᱜ ᱢᱮᱱᱟᱜ ᱠᱤᱱᱟ, ᱠᱤᱱ ᱥᱴᱩᱰᱮᱱᱴ ᱤᱭᱟᱹ ᱠᱟᱱᱟ ᱠᱤᱱ, ᱜᱟᱶᱛᱟ ᱠᱟᱱᱟ ᱠᱤᱱ, ᱩᱱᱠᱤᱱ ᱵᱟᱹᱠᱤᱱ ᱟᱹᱜᱩ ᱫᱟᱲᱮᱭᱟᱜ ᱠᱚᱣᱟ᱾ ᱤᱱᱟᱹ ᱯᱚᱨᱮ ᱡᱮᱛᱮ ᱵᱮᱲᱮ ᱟᱞᱮ ᱢᱟ ᱱᱚᱰᱮ ᱵᱟᱞᱮ ᱯᱷᱳᱠᱟᱥ ᱞᱮᱫᱼᱟ ᱞᱮ᱾ ᱮᱱᱠᱷᱟᱱ ᱫᱚ ᱫᱟᱥᱣᱟᱱᱛ ᱜᱚᱢᱠᱮ ᱡᱟᱦᱟᱸ ᱛᱤᱱᱟᱹᱜ ᱵᱟᱲᱟᱭ ᱜᱮᱭᱟᱵᱤᱱ ᱵᱟᱵᱚᱱ ᱜᱷᱟᱹᱴᱤ ᱨᱮ ᱢᱟᱥᱟ ᱟᱨᱢᱤ, ᱫᱚ ᱢᱟᱥᱟ ᱫᱚᱠᱤᱱ ᱵᱟᱝ ᱠᱟᱱᱟ, ᱢᱟᱥᱟ ᱟᱨᱢᱤ ᱨᱤᱱᱤᱡ ᱯᱨᱮᱥᱤᱰᱮᱱᱴ ᱠᱟᱱᱟ ᱠᱤᱱ᱾ ᱱᱩᱠᱤᱱᱟᱜ ᱫᱩ ᱫᱮᱞᱟᱛᱮ ᱟᱹᱠᱤᱱ ᱚᱱᱟ ᱰᱤᱮᱞ ᱠᱚᱞᱮᱡᱽ ᱡᱟᱦᱟᱸ ᱪᱮ ᱵᱚᱦᱚᱲᱫᱟ ᱠᱚᱞᱮᱡᱽ ᱨᱮ ᱠᱤᱱ ᱫᱩ ᱫᱮᱞᱟ ᱠᱚᱛᱮ ᱚᱸᱰᱮ ᱦᱟᱡᱟᱨ ᱦᱟᱡᱟᱨ ᱥᱴᱩᱰᱮᱱᱴ ᱠᱚ ᱚᱰᱚᱠ ᱞᱮᱱᱟ ᱠᱚ᱾ ᱟᱨ ᱟᱹᱰᱤ ᱱᱟᱯᱟᱭ ᱛᱮ ᱚᱸᱰᱮ ᱵᱚᱱᱫ, ᱡᱟᱦᱟᱸ ᱪᱮ ᱚᱠᱚ ᱪᱚᱠᱚ ᱡᱟᱦᱟᱸ ᱵᱟᱠᱚ ᱢᱮᱱᱟ, ᱜᱟᱹᱰᱤ ᱢᱚᱴᱚᱨ ᱫᱚ ᱪᱮᱫ, ᱥᱟᱭᱠᱮᱞ ᱥᱟᱭᱠᱮᱞ ᱵᱚᱱᱫ ᱞᱮᱱ ᱞᱮᱠᱟ ᱚᱸᱰᱮ ᱧᱮᱞᱚᱜ ᱠᱟᱱᱟ᱾ ᱯᱨᱚᱥᱟᱥᱚᱱ ᱞᱮᱵᱮᱞ ᱨᱮ ᱡᱟᱦᱟᱱᱟᱜ ᱮᱴᱠᱮᱴᱚᱬᱮ ᱠᱚ ᱵᱟᱝ ᱜᱮ ᱛᱟᱦᱮᱸ ᱠᱟᱱᱟ ᱛᱚ? ᱮᱴᱠᱮᱴᱚᱬᱮ ᱫᱚ ᱜᱚᱢᱠᱮ ᱰᱷᱮᱨ ᱥᱚᱠᱛᱚ᱾ ᱵᱟᱲᱟᱭᱟᱵᱚᱱ ᱥᱚᱨᱠᱟᱨ ᱠᱚ ᱮᱴᱠᱮᱴᱚᱬᱮ ᱫᱚ ᱦᱩᱭᱩᱜ ᱠᱟᱱᱟ ᱟᱵᱚ ᱯᱨᱚᱥᱟᱥᱚᱱᱤᱠ, ᱡᱟᱦᱟᱸ ᱪᱮ ᱵᱟᱲᱟᱭᱟᱵᱚᱱ ᱯᱨᱚᱥᱟᱥᱚᱱᱤᱠ ᱫᱚ ᱟᱵᱚᱣᱟᱜ ᱥᱮᱵᱟ ᱨᱮ ᱢᱮᱱᱟᱭᱟ᱾ ᱚᱞ ᱟᱠᱟᱫ ᱡᱮ ᱤᱧ ᱫᱚ ମୁଁ ଆପଣଙ୍କ ସେବାରେ ଅଛି, ଆପଣଙ୍କ ପଇସାରେ ମୁଁ ବେତନ ପାଉଛି। ᱯᱩᱭᱞᱩ ᱨᱮ ᱥᱟᱱᱟᱢ ᱠᱚ ᱡᱚᱦᱟᱨ, ᱤᱧ ᱦᱩᱭᱩᱜ ᱠᱟᱱᱟ ᱯᱷᱩᱨᱢᱟᱱ ᱦᱟᱸᱥᱫᱟ, ᱵᱚᱭᱮᱥ ᱤᱭᱩᱱᱤᱴ ᱯᱨᱮᱥᱤᱰᱮᱱᱴ᱾ ᱡᱮ ᱛᱮᱦᱮᱧ ᱵᱚᱱᱫ ᱰᱟᱠᱨᱟ ᱨᱮᱱᱟᱜ ᱮᱢ ᱞᱮᱱᱟ, ᱢᱟᱥᱟ ᱟᱨᱢᱤ ᱯᱟᱦᱴᱟ ᱥᱮᱫ ᱠᱷᱚᱱᱟᱜ ᱜᱚᱲᱚ ᱥᱚᱯᱚᱦᱚᱫ ᱛᱟᱦᱮᱸ ᱞᱮᱱᱟ, ᱵᱚᱭᱮᱥ ᱡᱩᱢᱤᱫ ᱚᱱᱟ ᱟᱭᱢᱟ ᱥᱚᱝᱜᱚᱴᱷᱚᱱ ᱠᱚ ᱛᱟᱦᱮᱸ ᱞᱮᱱᱟ᱾ ᱛᱮᱦᱮᱧ ᱯᱩᱨᱟᱹ ᱯᱷᱩᱞ ᱢᱟᱛᱨᱟ 100 ᱠᱷᱚᱱ 100% ᱯᱩᱨᱟᱹ ᱯᱷᱩᱞ ᱨᱮᱱᱟᱜ ᱥᱟᱠᱥᱮᱥᱯᱷᱩᱞ ᱟᱠᱟᱱᱟ᱾ ᱱᱩᱠᱩ ᱡᱟᱦᱟᱸ ᱛᱤᱱᱟᱹᱜ ᱯᱨᱚᱥᱟᱥᱚᱱ ᱠᱚ ᱛᱟᱦᱮᱸ, ᱩᱱᱠᱩ ᱠᱚ ᱵᱚᱨᱚ ᱪᱟᱵᱟ ᱟᱠᱟᱱᱟ᱾ ᱟᱫᱚ ᱱᱚᱣᱟ ᱟᱹᱞᱤᱧ ᱞᱤᱧ ᱢᱮᱱᱟ, ᱛᱮᱦᱮᱧ ᱡᱩᱫᱤ ᱟᱵᱚ ᱟᱹᱫᱤᱵᱟᱹᱥᱤ ᱱᱩᱱᱟᱹᱜ ᱮᱴᱠᱮᱴᱚᱬᱮ ᱦᱩᱭᱩᱜ ᱠᱟᱱᱟ, ᱟᱵᱚ ᱢᱟᱱᱮ ᱟᱵᱚ ᱟᱹᱫᱤᱵᱟᱹᱥᱤ ᱱᱚᱝᱠᱟ ᱢᱟᱱᱮ ᱵᱟᱲᱟᱭ ᱠᱟᱛᱮ ᱯᱩᱨᱟᱹ ᱛᱷᱤᱨ ᱨᱮ ᱢᱮᱱᱟᱜ ᱠᱚᱣᱟ᱾ ᱟᱨ ᱛᱮᱦᱮᱧ ᱢᱟᱱᱮ ᱛᱮᱦᱮᱧ ᱞᱮᱠᱟ ᱫᱤᱱ, ᱱᱚᱝᱠᱟ ᱫᱤᱱ ᱠᱟᱛᱮ ᱛᱮᱦᱮᱧ ᱟᱵᱚ ᱢᱤᱫᱴᱤᱡ ᱦᱚᱠ ᱚᱫᱷᱤᱠᱟᱨ ᱡᱟᱦᱟᱸ ᱛᱤᱱᱟᱹᱜ ᱟᱭᱳ ᱠᱚ ᱢᱮᱱᱟᱜ ᱠᱚᱣᱟ, ᱵᱤᱴᱤ ᱠᱚ ᱢᱮᱱᱟᱜ ᱠᱚᱣᱟ, ᱟᱵᱚ ᱢᱟ ᱢᱟᱱᱮ ᱠᱟᱹᱢᱤ ᱦᱚᱲ ᱠᱟᱱᱟ ᱵᱚᱱ ᱥᱮ, ᱟᱵᱚ ᱠᱚᱞᱮᱡᱽ ᱵᱚ ᱵᱷᱮᱡᱟᱭᱮᱫ ᱠᱚᱣᱟ, ᱟᱭᱳ ᱠᱚ ᱠᱟᱹᱢᱤ ᱠᱟᱱᱟ, ᱡᱟᱦᱟᱸ ᱛᱤᱨᱮ ᱵᱩᱨᱩ ᱡᱟᱛᱨᱟ ᱠᱚ ᱪᱟᱞᱟᱜ ᱠᱟᱱ ᱜᱮᱭᱟ, ᱢᱮᱱᱮᱫ ᱟᱵᱚ ᱵᱟᱵᱚ ᱪᱟᱞᱟᱜ ᱠᱟᱱᱟ ᱟᱠᱚ ᱥᱟᱞᱟᱜ ᱛᱮ, ᱩᱱᱠᱩ ᱡᱩᱫᱤ ᱢᱟᱱᱮ ᱡᱩᱫᱤ ᱠᱚ ᱨᱮᱯ ᱠᱚᱣᱟ, ᱚᱱᱟ ᱫᱟᱹᱭ ᱫᱚ ᱚᱠᱚᱭ ᱛᱟᱦᱮᱱ ᱠᱟᱱᱟ? ᱚᱱᱟᱛᱮ ᱛᱮᱦᱮᱧ ᱩᱱᱠᱩ ᱡᱟᱦᱟᱸ ᱛᱤᱱᱟᱹᱜ ᱩᱱᱠᱩ ᱵᱷᱟᱨᱚᱛ ᱨᱮ ᱱᱩᱠᱩ ᱢᱟᱱᱮ ᱵᱷᱟᱨᱚᱛ ᱟᱠᱨᱚᱢᱚᱱᱠᱟᱨᱤ ᱡᱟᱦᱟᱸ ᱠᱚ ᱢᱮᱱᱟᱜ ᱠᱚᱣᱟ ᱫᱤᱠᱩ ᱥᱮ ᱱᱩᱠᱩ ᱟᱵᱚ ᱪᱮᱛᱟᱱ ᱨᱮ ᱱᱤᱛᱚᱜ ᱟᱹᱰᱤ ᱱᱟᱦᱟᱪᱟᱨ ᱠᱚ ᱪᱟᱹᱞᱩ ᱟᱠᱟᱫᱟ᱾ ᱟᱨ ᱱᱩᱠᱩ 92% ᱡᱟᱦᱟᱸ ᱩᱱᱠᱩ ᱢᱟᱱᱮ ᱩᱱᱠᱩ ᱡᱟᱦᱟᱸ ᱢᱮᱱᱟᱜ ᱠᱚᱣᱟ ᱫᱤᱠᱩ ᱢᱮᱱᱟᱜ ᱠᱚᱣᱟ ᱥᱮ ᱱᱩᱠᱩ ᱟᱵᱚ ᱪᱮᱛᱟᱱ ᱨᱮ ᱟᱵᱚ ᱢᱟᱹᱞᱤᱠ ᱦᱩᱭ ᱠᱟᱛᱮ ᱨᱮᱦᱚᱸ ᱢᱟᱱᱮ ᱟᱵᱚ ᱪᱮᱛᱟᱱ ᱨᱮ ᱱᱤᱛᱚᱜ ᱢᱟᱱᱮ ᱵᱚᱦᱚᱜ ᱪᱚᱴ ᱨᱮᱠᱚ ᱮᱱᱮᱡᱮᱜᱼᱟ᱾ ᱚᱱᱟᱛᱮ ᱨᱟᱹᱜᱤ ᱵᱩᱡᱷᱟᱹᱜ ᱠᱟᱱᱟ᱾ ᱟᱵᱚ ᱱᱤᱭᱟᱹ ᱛᱤᱱᱟᱹᱜ ᱥᱚᱢᱟᱫᱷᱟᱱ ᱱᱤᱭᱟᱹ ᱛᱤᱱ ᱞᱟᱹᱠᱛᱤ ᱠᱟᱱᱟ᱾ ᱟᱨ ᱟᱵᱚ ᱟᱵᱚᱣᱟᱜ ᱢᱮᱱᱟᱜ ᱠᱷᱟᱹᱛᱤᱨ ᱟᱵᱚᱣᱟᱜ ᱡᱟᱦᱟᱸ ᱯᱟᱣᱟᱨ ᱢᱮᱱᱟᱜᱼᱟ ᱚᱱᱟ ᱟᱵᱚ ᱵᱚ ᱫᱮᱠᱷᱟᱣ ᱟᱠᱚᱣᱟ᱾ ᱟᱵᱚ ᱟᱹᱫᱤᱵᱟᱹᱥᱤ ᱠᱟᱱᱟ ᱵᱚ, ᱟᱵᱚ ᱟᱹᱫᱤᱵᱟᱹᱥᱤ ᱨᱮᱱᱟᱜ ᱦᱚᱠ ᱚᱫᱷᱤᱠᱟᱨ ᱪᱮᱫ ᱠᱟᱱᱟ? ᱩᱱᱠᱩ ᱫᱤᱠᱩ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ 92% ᱩᱱᱠᱩ ᱡᱟᱦᱟᱸ ᱢᱮᱱᱟᱜ ᱠᱚᱣᱟ ᱱᱚᱣᱟ ᱫᱤᱠᱩ ᱱᱟᱜ, ᱱᱩᱠᱩ ᱟᱹᱫᱤᱵᱟᱹᱥᱤᱭᱟᱜ ᱯᱟᱣᱟᱨ ᱵᱚ ᱫᱮᱠᱷᱟᱣ ᱟᱠᱚᱣᱟ᱾ ᱡᱟᱹᱥᱛᱤ ᱫᱚ ᱵᱟᱹᱞᱤᱧ ᱢᱮᱱᱟ, ᱡᱟᱦᱟᱸ ᱛᱤᱱᱟᱹᱜ ᱜᱮ ᱱᱚᱣᱟ ᱨᱮᱱᱟᱜ ᱯᱨᱮᱥ ᱪᱟᱹᱞᱩ ᱟᱠᱟᱱᱟ, ᱟᱞᱮ ᱵᱷᱟᱹᱵᱤᱭᱟ ᱱᱚᱣᱟ ᱯᱨᱮᱥ ᱥᱚᱯᱷᱚᱞ ᱨᱮᱱᱟᱜ ᱧᱟᱢᱚᱜ ᱜᱮᱭᱟ᱾ ᱡᱩᱫᱤ ᱵᱟᱝ ᱧᱟᱢᱚᱜ, ᱛᱚᱵᱮ ᱠᱷᱟᱱ ᱟᱜᱟᱢ ᱫᱤᱱ ᱨᱮᱱᱟᱜ ᱟᱨᱦᱚᱸ ᱢᱚᱭᱩᱨᱵᱷᱚᱸᱡᱽ ᱵᱚᱱᱫ ᱞᱟᱹᱜᱤᱫ ᱞᱮ ᱰᱟᱠ ᱞᱮ ᱮᱢᱮᱜᱼᱟ ᱱᱟᱜ᱾ ᱟᱨ ᱱᱤᱦᱟᱹᱛᱤ ᱢᱩᱪᱟᱹᱫ ᱨᱮ ᱱᱚᱣᱟ ᱞᱤᱧ ᱢᱮᱱᱟ, ᱚᱞ ᱯᱟᱲᱦᱟᱣ ᱢᱟ ᱟᱹᱰᱤ ᱜᱟᱱ ᱵᱚ ᱚᱞ ᱯᱟᱲᱦᱟᱣ ᱠᱟᱱ ᱜᱮᱭᱟ, ᱢᱮᱱᱠᱷᱟᱱ ᱡᱩᱢᱤᱫ ᱡᱟᱦᱟᱸ ᱡᱟᱭᱜᱟ ᱨᱮᱵᱚ ᱡᱩᱢᱤᱫᱚᱜ ᱠᱟᱱᱟ, ᱚᱱᱟ ᱡᱟᱭᱜᱟ ᱨᱮ ᱥᱚᱴᱷᱤᱠ ᱡᱟᱭᱜᱟ ᱨᱮ ᱵᱟᱵᱚ ᱡᱩᱢᱤᱫᱚᱜ ᱠᱟᱱᱟ᱾ ᱚᱱᱟᱛᱮ ᱡᱩᱢᱤᱫ ᱫᱚ ᱜᱚᱴᱟ ᱜᱮ ᱛᱟᱦᱮᱱ ᱢᱟ, ᱟᱨ ᱱᱤᱡᱮᱨ ᱦᱚᱠ ᱚᱫᱷᱤᱠᱟᱨ ᱴᱷᱮᱱ ᱦᱚᱸ ᱛᱟᱦᱮᱱ ᱢᱟ, ᱟᱨ ᱜᱚᱴᱟ ᱮᱱᱮᱡ ᱥᱮᱨᱮᱧ ᱴᱷᱮᱱ ᱦᱚᱸ ᱛᱟᱦᱮᱱ ᱢᱟ᱾ ᱱᱚᱣᱟ ᱞᱟᱹᱭ ᱠᱟᱛᱮ ᱞᱤᱧ ᱛᱷᱩᱠᱟᱹᱢ ᱠᱮᱫᱟ᱾ ᱥᱟᱱᱟᱢ ᱠᱚ ᱡᱚᱦᱟᱨ᱾ ᱯᱨᱚᱥᱟᱥᱚᱱᱤᱠ ᱞᱮᱵᱮᱞ ᱨᱮ ᱪᱮᱫ ᱞᱮᱠᱟᱛᱮ ᱨᱚᱲ ᱠᱚᱪᱞᱚᱱ ᱢᱮᱱᱟᱜ ᱜᱮᱭᱟ, ᱦᱩᱭ ᱫᱟᱲᱮᱭᱟᱜᱼᱟ ᱛᱮᱦᱮᱧ ᱡᱟᱦᱟᱸ ᱠᱩᱲᱤ ᱜᱤᱫᱽᱨᱟᱹ ᱡᱟᱦᱟᱸ ᱱᱚᱣᱟ ᱫᱩᱥᱠᱚᱨᱢᱚ ᱤᱫᱤ ᱠᱟᱛᱮ ᱡᱟᱦᱟᱸ ᱵᱚᱱᱫ ᱛᱟᱦᱮᱸ ᱠᱟᱱᱟ, ᱱᱚᱣᱟ ᱪᱮᱫ ᱞᱮᱠᱟ ᱠᱚ ᱥᱚᱯᱷᱚᱞ ᱟᱠᱟᱱ, ᱱᱚᱣᱟ ᱠᱚ ᱤᱫᱤ ᱠᱟᱛᱮ ᱵᱟᱵᱚᱱ ᱜᱷᱟᱹᱴ ᱨᱤᱱᱤᱡ ᱡᱟᱦᱟᱸᱭ ᱢᱟᱥᱟ ᱟᱨᱢᱤ ᱨᱤᱱᱤᱡ ᱡᱟᱦᱟᱸᱭ ᱯᱨᱮᱥᱤᱰᱮᱱᱴ ᱜᱚᱢᱠᱮ ᱢᱮᱱᱟᱜ ᱠᱤᱱᱟ, ᱩᱱᱠᱤᱱ ᱥᱟᱞᱟᱜ ᱥᱤᱫᱷᱟᱹ ᱠᱟᱛᱷᱟ ᱵᱚᱱ ᱦᱟᱛᱟᱣᱟ, ᱪᱮᱫ ᱞᱮᱠᱟ ᱛᱟᱦᱮᱸ ᱠᱟᱱᱟ ᱛᱮᱦᱮᱧᱟᱜ ᱱᱚᱣᱟ ᱵᱚᱱᱫ ᱪᱮᱫ ᱞᱮᱠᱟ ᱥᱚᱯᱷᱚᱞ ᱟᱠᱟᱱᱟ ᱪᱮ ᱵᱟᱝᱟ, ᱟᱹᱠᱤᱱ ᱪᱮᱫ ᱞᱮᱠᱟ ᱠᱤᱱ ᱧᱮᱞᱮᱫ ᱛᱟᱦᱮᱱᱟ, ᱪᱮᱫ ᱞᱮᱠᱟ ᱥᱤᱫᱷᱤ ᱛᱟᱦᱮᱸ ᱠᱟᱱᱟ ᱮᱱᱟᱝᱟᱜ᱾ ᱜᱚᱢᱠᱮ ᱡᱚᱦᱟᱨ ᱜᱮ, ᱟᱹᱵᱤᱱᱟᱜ ᱯᱚᱨᱤᱪᱚᱭ᱾ ᱡᱚᱦᱟᱨ ᱜᱮ, ᱟᱹᱞᱤᱧ ᱜᱮ ᱫᱟᱥᱱᱟᱛᱷ ᱥᱚᱨᱮᱱ, ᱢᱟᱥᱟ ᱟᱨᱢᱤ ᱵᱟᱵᱚᱱ ᱜᱷᱟᱴᱤ ᱯᱨᱮᱥᱤᱰᱮᱱᱴ᱾ ᱪᱮᱫ ᱞᱮᱠᱟ ᱛᱟᱦᱮᱸ ᱠᱟᱱᱟ ᱜᱚᱢᱠᱮ ᱛᱮᱦᱮᱧᱟᱜ ᱵᱚᱱᱫᱷ, ᱪᱮᱫ ᱞᱮᱠᱟ ᱛᱟᱦᱮᱸ ᱠᱟᱱᱟ, ᱠᱷᱟᱥ ᱠᱟᱛᱮ ᱨᱟᱭᱨᱚᱝᱯᱩᱨ ᱪᱮᱛᱟᱱ ᱨᱮ, ᱢᱮᱱᱫᱚ ᱵᱟᱡᱟᱨ ᱪᱮᱛᱟᱱ ᱨᱮ ᱪᱮᱫ ᱞᱮᱠᱟ ᱛᱟᱦᱮᱸ ᱠᱟᱱᱟ? ᱨᱟᱭᱨᱚᱝᱯᱩᱨ ᱪᱮᱛᱟᱱ ᱨᱮ ᱚᱱᱠᱟ ᱵᱚᱱᱫᱷ ᱤᱫᱤ ᱠᱟᱛᱮ ᱞᱤᱧ ᱢᱮᱱᱠᱷᱟᱱ ᱫᱚ ᱵᱚᱦᱩᱛ ᱜᱮ ᱯᱨᱚᱵᱷᱟᱵᱽ ᱵᱟᱡᱟᱣ ᱠᱟᱱᱟ᱾ ᱡᱟᱦᱟᱸ ᱥᱮ ᱟᱵᱚ ᱵᱟᱨᱤᱯᱟᱫᱟ, ᱠᱚᱨᱚᱧᱡᱤᱭᱟ ᱟᱨ ᱵᱟᱝᱟ ᱴᱟᱴᱟ ᱪᱟᱞᱟᱜ ᱡᱟᱦᱟᱸ ᱜᱳᱞᱟᱹᱭ ᱪᱷᱚᱠᱚ, ᱚᱸᱰᱮ ᱞᱮ ᱚᱵᱚᱨᱳᱫᱷ ᱞᱮᱜᱼᱟ᱾ ᱚᱱᱟ ᱯᱨᱚᱵᱷᱟᱵᱽ ᱛᱮᱜᱮ ᱳᱰᱤᱥᱟ ᱯᱨᱚᱥᱟᱥᱚᱱ ᱡᱟᱦᱟᱸ ᱱᱟᱜ ᱦᱮᱱᱟᱜ ᱠᱚ ᱯᱩᱞᱤᱥ ᱰᱤᱯᱟᱨᱴᱢᱮᱱᱴ, ᱠᱚᱞᱮᱠᱴᱚᱨᱟᱜ ᱯᱨᱳᱜᱨᱟᱢ ᱤᱫᱤ ᱠᱟᱛᱮᱫ ᱟᱠᱚ ᱥᱮᱱ ᱠᱟᱛᱮᱫ ᱟᱞᱮ ᱠᱚ ᱩᱴᱷᱟᱹᱣ ᱟᱹᱜᱩ ᱠᱮᱫ ᱞᱮᱭᱟ᱾ ᱡᱩᱫᱤ ᱦᱩᱱᱟᱹᱝ ᱢᱟᱥᱟ ᱟᱨᱢᱤ ᱟᱨ ᱵᱟᱝ ᱵᱷᱚᱸᱡᱽ ᱠᱷᱮᱨᱣᱟᱲᱟᱜ ᱯᱨᱚᱵᱷᱟᱵᱽ ᱵᱟᱭ ᱛᱟᱦᱮᱸ ᱠᱚᱜᱼᱟ ᱨᱟᱭᱨᱚᱝᱯᱩᱨ ᱪᱮᱛᱟᱱ ᱨᱮ, ᱮᱱᱠᱷᱟᱱ ᱫᱚ ᱦᱩᱱᱟᱹᱝ ᱟᱵᱚ ᱵᱟᱠᱚ ᱟᱹᱜᱩ ᱠᱮᱫ ᱵᱚᱱᱟ ᱟᱠᱚᱣᱟᱜ ᱡᱟᱦᱟᱸ ᱱᱟᱦᱟᱜ ᱣᱮᱴᱤᱝ ᱦᱚᱞ ᱛᱮᱫᱚ, ᱱᱚᱣᱟ ᱟᱠᱚᱣᱟᱜ ᱵᱟᱣᱩᱱᱰᱟᱨᱤ ᱵᱷᱤᱛᱟᱹᱨ ᱛᱮᱫᱚ᱾ ᱛᱮᱦᱮᱧ ᱡᱟᱦᱟᱸ ᱞᱮᱠᱟ ᱨᱟᱭᱨᱚᱝᱯᱩᱨ ᱥᱚᱵ ᱰᱤᱵᱷᱤᱡᱚᱱ ᱪᱮᱛᱟᱱ ᱨᱮ ᱟᱭᱢᱟ ᱜᱚᱴᱟᱝ ᱵᱞᱚᱠ ᱛᱟᱦᱮᱸ ᱠᱟᱱᱟ, ᱵᱞᱚᱠ ᱯᱟᱦᱴᱟ ᱥᱮᱱ ᱠᱷᱚᱱ ᱛᱮ ᱛᱮᱦᱮᱧ ᱡᱟᱦᱟᱸ ᱛᱤᱱᱟᱹᱜ ᱜᱮ ᱟᱹᱫᱤᱵᱟᱹᱥᱤ ᱜᱚᱱᱚᱴᱷᱚᱱ ᱠᱚ ᱛᱟᱦᱮᱸ ᱠᱟᱱᱟ, ᱱᱩᱠᱩ ᱯᱟᱦᱴᱟ ᱥᱮᱱ ᱠᱷᱚᱱ ᱪᱮᱫ ᱞᱮᱠᱟ ᱥᱚᱦᱚᱡᱳᱜᱽ ᱧᱟᱢ ᱞᱮᱱᱟ ᱟᱨ ᱪᱮᱫ ᱞᱮᱠᱟ ᱚᱠᱟ ᱚᱠᱟ ᱡᱟᱭᱜᱟ ᱨᱮ ᱪᱮᱫ ᱞᱮᱠᱟ ᱵᱚᱱᱫᱷ ᱠᱚ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱜᱟᱹᱦᱤᱨ ᱟᱯᱰᱮᱴ ᱠᱟᱹᱴᱤᱡ ᱵᱮᱱ ᱫᱚᱦᱚᱭᱟ ᱨᱟᱭᱨᱚᱝᱯᱩᱨ ᱠᱷᱚᱱ᱾ ᱵᱟᱵᱚᱱ ᱜᱷᱟᱹᱴᱤ ᱪᱮᱛᱟᱱ ᱨᱮ ᱚᱱᱠᱟ ᱵᱚᱱ ᱧᱮᱞ ᱠᱷᱟᱱ, ᱵᱚᱱᱫᱷ ᱨᱮᱱᱟᱜ ᱢᱚᱦᱚᱞ ᱧᱮᱞ ᱟᱠᱟᱱᱟ᱾ ᱱᱚᱰᱮ ᱟᱵᱚ ᱨᱟᱭᱨᱚᱝᱯᱩᱨ ᱨᱮᱦᱚᱸ ᱵᱚᱱᱫᱷ ᱨᱮᱱᱟᱜ ᱯᱨᱚᱵᱷᱟᱵᱽ ᱛᱟᱦᱮᱸᱭᱟ᱾ ᱚᱱᱟ ᱥᱟᱶᱛᱮ ᱵᱚᱦᱚᱲᱫᱟ ᱠᱚᱞᱮᱡᱽ, ᱡᱟᱦᱟᱸ ᱰᱤᱮᱞ ᱠᱚᱞᱮᱡᱽ, ᱵᱚᱦᱚᱲᱫᱟ ᱵᱟᱡᱟᱨ, ᱚᱱᱟ ᱥᱟᱶᱛᱮ ᱥᱟᱨᱚᱥᱠᱚᱬᱟ ᱚᱧᱪᱚᱞ ᱟᱨ ᱱᱚᱛᱮ ᱵᱤᱥᱩᱭ ᱚᱧᱪᱚᱞ ᱨᱮᱦᱚᱸ ᱟᱨ ᱡᱟᱢᱫᱟ ᱮᱨᱤᱭᱟ ᱨᱮᱦᱚᱸ ᱵᱚᱱᱫᱷ ᱨᱮᱱᱟᱜ ᱯᱨᱚᱵᱷᱟᱵᱽ ᱟᱹᱰᱤ ᱜᱮ ᱡᱳᱨ ᱜᱮ ᱛᱟᱦᱮᱸ ᱠᱟᱱᱟ ᱟᱵᱚᱨᱮᱱ ᱠᱚᱲᱟ ᱠᱚᱣᱟᱜ᱾ ᱵᱚᱱᱫᱷ ᱥᱚᱯᱷᱚᱞᱚᱜ ᱠᱟᱱᱟ ᱪᱮ ᱵᱟᱝ, ᱟᱯᱮ ᱪᱮᱫ ᱞᱮᱠᱟ ᱯᱮ ᱩᱭᱦᱟᱹᱨᱮᱜᱼᱟ? ᱟᱞᱮ ᱫᱚ ᱵᱚᱱᱫᱷ ᱱᱚᱣᱟ ᱞᱮ ᱢᱮᱱᱮᱜᱼᱟ, ᱵᱚᱱᱫᱷ ᱫᱚ ᱯᱩᱨᱟᱹ ᱥᱚᱯᱷᱚᱞ ᱟᱠᱟᱱ ᱜᱮᱭᱟ᱾ ᱰᱤᱮᱞ ᱠᱚᱞᱮᱡᱽ ᱨᱮ 3ᱴᱟ ᱫᱷᱟᱹᱨᱤᱡ, 4ᱴᱟ ᱫᱷᱟᱹᱨᱤᱡ ᱦᱚᱸ ᱠᱚ ᱮᱥᱮᱫ ᱞᱮᱜᱼᱟ ᱛᱟᱦᱮᱱ ᱟᱵᱚᱨᱮᱱ ᱯᱟᱹᱴᱷᱩᱣᱟᱹ ᱜᱤᱫᱽᱨᱟᱹ, ᱠᱷᱩᱫ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱤᱡᱮᱨᱟᱜ ᱦᱚᱠ ᱞᱟᱹᱜᱤᱫ, ᱱᱤᱡᱮᱨ ᱵᱚᱭᱦᱟ ᱢᱤᱥᱨᱟ ᱟᱨ ᱵᱟᱝ ᱟᱠᱚ ᱱᱤᱡᱮ ᱛᱮᱫ ᱛᱮ ᱱᱤᱡᱮᱨᱟᱜ ᱥᱮᱯᱴᱤ ᱞᱟᱹᱜᱤᱫ ᱛᱮ ᱟᱠᱚ ᱠᱚ ᱚᱰᱚᱠ ᱞᱮᱱᱟ, ᱟᱠᱚᱣᱟᱜ ᱟᱣᱟᱡᱽ ᱠᱚ ᱨᱟᱠᱟᱵ ᱞᱮᱜᱼᱟ᱾ ᱟᱹᱰᱤ ᱟᱭᱢᱟ ᱥᱟᱨᱦᱟᱣ ᱞᱤᱧ ᱮᱢᱟ ᱠᱚᱣᱟ ᱰᱤᱮᱞ ᱠᱚᱞᱮᱡᱽ ᱜᱤᱫᱽᱨᱟᱹ ᱠᱚ᱾ ᱱᱚᱝᱠᱟ ᱜᱮ ᱡᱩᱫᱤ ᱟᱵᱚ ᱥᱟᱱᱟᱢ ᱠᱚᱞᱮᱡᱽ ᱨᱮᱱ, ᱵᱤᱡᱮᱛᱟᱲᱟ ᱦᱩᱭᱮᱱ ᱠᱤ ᱱᱚᱣᱟ ᱚᱞ ᱢᱚᱭᱩᱨᱵᱷᱚᱸᱡᱽ ᱨᱮᱱ ᱡᱟᱦᱟᱸ ᱛᱤᱱᱟᱹᱜ ᱜᱮ ᱠᱚᱞᱮᱡᱽ ᱜᱤᱫᱽᱨᱟᱹ ᱦᱮᱱᱟᱜ ᱠᱚ ᱟᱨ ᱵᱟᱝ ᱜᱟᱶᱛᱟ ᱦᱮᱱᱟᱜ ᱠᱚ, ᱡᱮᱛᱮ ᱜᱮ ᱮᱠᱴᱤᱵᱷᱚᱜ ᱫᱚᱨᱠᱟᱨ ᱟᱨ ᱟᱵᱚᱣᱟᱜ ᱦᱚᱠ ᱞᱟᱹᱜᱤᱫ ᱱᱚᱜᱼᱚᱭ ᱱᱚᱝᱠᱟ ᱜᱮ ᱟᱣᱟᱡᱽ ᱚᱰᱚᱠ ᱛᱮ ᱦᱩᱭ ᱟᱵᱚᱱᱟ᱾ ᱟᱨ ᱡᱩᱫᱤ ᱟᱵᱚ ᱠᱷᱟᱹᱞᱤ ᱮᱱᱮᱡ ᱥᱮᱨᱮᱧ ᱨᱮᱜᱮ ᱵᱚᱱ ᱯᱷᱳᱠᱟᱥ ᱠᱟᱜᱼᱟ, ᱮᱱᱠᱷᱟᱱ ᱫᱚ ᱱᱚᱜᱼᱚᱭ ᱱᱚᱝᱠᱟ ᱜᱚᱬᱚ ᱫᱩᱥᱠᱚᱨᱢᱚ ᱠᱚ ᱠᱚᱨᱟᱣ ᱟᱵᱚᱱ ᱜᱮᱭᱟ᱾ ᱡᱟᱦᱟᱸ ᱛᱤᱱᱟᱹᱜ ᱡᱟᱭᱜᱟ ᱨᱮᱜᱮ ᱦᱩᱭ ᱟᱠᱟᱱᱟ ᱜᱚᱬᱚ ᱫᱩᱥᱠᱚᱨᱢᱚ, ᱚᱱᱟ ᱤᱫᱤ ᱠᱟᱛᱮ ᱱᱤᱛᱚᱜ ᱫᱷᱟᱹᱨᱤᱡ ᱯᱨᱚᱛᱤᱵᱟᱫ ᱵᱟᱵᱚᱱ ᱤᱭᱟᱹᱭᱮᱫᱼᱟ ᱛᱟᱦᱮᱸᱫ᱾ ᱡᱮᱛᱮ ᱵᱮᱲᱮ ᱱᱤᱛ ᱯᱨᱚᱛᱤᱵᱟᱫ ᱵᱚᱱ ᱨᱟᱠᱟᱵᱮᱜᱼᱟ, ᱠᱤᱱᱛᱩ ᱟᱵᱚᱨᱮᱱ ᱫᱩᱠ ᱵᱩᱡᱷᱟᱹᱣᱟ ᱨᱟᱭᱨᱚᱝᱯᱩᱨ ᱵᱟᱡᱟᱨ ᱪᱮᱛᱟᱱ ᱨᱮᱱ ᱟᱹᱫᱤᱵᱟᱹᱥᱤ ᱮᱵᱷᱮᱱ ᱜᱮ ᱵᱟᱠᱚ ᱮᱵᱷᱮᱱᱚᱜ ᱠᱟᱱᱟ᱾ ᱠᱷᱟᱹᱞᱤ ᱵᱟᱥ ᱡᱚᱢᱮᱜᱼᱟ ᱠᱚ, ᱛᱟᱦᱮᱱ ᱠᱟᱱᱟ ᱠᱚ, ᱟᱠᱚᱣᱟᱜ ᱱᱤᱡᱮᱨᱟᱜ ᱚᱲᱟᱜ ᱵᱮᱥ ᱜᱮᱭᱟ, ᱱᱟᱯᱟᱭ ᱜᱮᱭᱟ, ᱵᱟᱥ ᱤᱱᱟᱹᱜ ᱫᱷᱟᱹᱨᱤᱡ ᱜᱮ᱾ ᱚᱱᱟ ᱯᱚᱨᱮ ᱟᱵᱚᱨᱮᱱ ᱟᱹᱫᱤᱵᱟᱹᱥᱤ ᱦᱚᱲᱟᱜ ᱫᱩᱠ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱯᱨᱚᱥᱟᱥᱚᱱ ᱱᱚᱣᱟ ᱠᱚ ᱤᱫᱤ ᱠᱟᱛᱮ ᱛᱤᱱᱟᱹᱜ ᱛᱚᱛᱯᱚᱨ ᱨᱮ ᱛᱟᱦᱮᱸ ᱠᱟᱱᱟ ᱟᱨ ᱟᱯᱮ ᱠᱚ ᱪᱮᱛᱟᱱ ᱨᱮ ᱡᱟᱦᱟᱱᱟᱜ ᱠᱚ ᱜᱚᱲᱚ ᱪᱮᱫ ᱞᱮᱠᱟ ᱧᱟᱢ ᱞᱮᱱᱟ ᱯᱨᱚᱥᱟᱥᱚᱱ ᱞᱮᱵᱮᱞ ᱨᱮ? ᱢᱮᱱᱫᱚ ᱡᱟᱦᱟᱸ ᱛᱤᱱᱟᱹᱜ ᱜᱮ ᱛᱮᱦᱮᱧ ᱯᱚᱫᱟᱫᱷᱤᱠᱟᱨᱤ ᱠᱚ ᱢᱮᱱᱟᱜ ᱠᱚᱣᱟ, ᱱᱩᱠᱩ ᱠᱚ ᱢᱟᱲᱟᱝ ᱨᱮᱯᱮ ᱵᱟᱲᱟᱭ ᱦᱚᱪᱚ ᱟᱠᱟᱫ ᱠᱚ ᱛᱟᱦᱮᱸᱫ ᱪᱮ ᱟᱠᱚ ᱦᱚᱸ ᱢᱤᱫ ᱥᱟᱠᱟᱢ ᱠᱚᱯᱮ ᱮᱢᱟᱫ ᱠᱚ ᱛᱟᱦᱮᱸᱫ? ᱯᱨᱚᱥᱟᱥᱚᱱᱟᱜ ᱜᱚᱲᱚ ᱪᱮᱫ ᱞᱮᱠᱟ ᱛᱟᱦᱮᱸ ᱠᱟᱱᱟ? ᱱᱚᱣᱟ ᱤᱫᱤ ᱠᱟᱛᱮ ᱯᱨᱚᱥᱟᱥᱚᱱ ᱢᱟᱲᱟᱝ ᱠᱷᱚᱱ ᱜᱮᱞᱮ ᱚᱵᱚᱜᱚᱛ ᱟᱠᱟᱫ ᱠᱚᱣᱟ, ᱡᱟᱱᱟᱣ ᱟᱠᱟᱫ ᱠᱚᱣᱟᱞᱮ, ᱯᱮᱯᱚᱨ ᱢᱟᱫᱽᱫᱷᱚᱢ ᱛᱮᱦᱚᱸ, ᱥᱳᱥᱟᱞ ᱢᱤᱰᱤᱭᱟ ᱢᱟᱫᱽᱫᱷᱚᱢ ᱛᱮᱦᱚᱸ, ᱚᱱᱟ ᱯᱚᱨᱮ ᱞᱤᱠᱷᱤᱛ ᱟᱠᱟᱨ ᱛᱮᱦᱚᱸ ᱮᱥᱯᱤ ᱮᱢ ᱞᱮᱱᱟᱭ᱾ ᱤᱱᱟᱹ ᱯᱚᱨᱮ ᱮᱥᱯᱤ ᱟᱱᱰᱟᱨ ᱨᱮ ᱡᱟᱦᱟᱸ ᱛᱤᱱᱟᱹᱜ ᱛᱷᱟᱱᱟ ᱦᱮᱱᱟᱜ ᱟᱠᱟᱫ, ᱡᱮᱛᱮ ᱛᱷᱟᱱᱟ ᱨᱮ ᱮᱢ ᱞᱮᱱᱟ᱾ ᱚᱱᱠᱟ ᱨᱟᱭᱨᱚᱝᱯᱩᱨ, ᱵᱚᱦᱚᱲᱫᱟ, ᱡᱟᱢᱫᱟ, ᱛᱤᱨᱤᱝ, ᱟᱨ ᱱᱚᱛᱮ ᱟᱵᱚ ᱡᱟᱦᱟᱸ ᱛᱟᱦᱮᱱᱟ ᱥᱟᱨᱚᱥᱠᱚᱬᱟ, ᱵᱤᱥᱳᱭ, ᱱᱚᱛᱮ ᱡᱟᱦᱟᱸ ᱜᱮ ᱛᱟᱦᱮᱸ ᱠᱟᱱᱟ, ᱡᱮᱛᱮ ᱛᱷᱟᱱᱟ ᱠᱚᱨᱮ ᱜᱮ ᱮᱢ ᱞᱮᱱᱟ᱾ ᱟᱨ ᱩᱱᱠᱩ ᱴᱷᱮᱱ ᱠᱷᱚᱱ ᱚᱱᱟ ᱮᱢ ᱠᱟᱛᱮᱫ, ᱞᱟᱹᱭ ᱠᱟᱛᱮᱫ ᱜᱮ ᱱᱟᱦᱟᱜ ᱵᱚᱱ ᱵᱚᱱᱫ ᱨᱮᱵᱚᱱ ᱟᱬᱜᱚ ᱞᱮᱱᱟ᱾ ᱥᱟᱱᱟᱢ ᱧᱮᱧᱮᱞᱤᱭᱟᱹ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱛᱮᱦᱮᱧᱟᱜ ᱟᱯᱰᱮᱴ ᱠᱚ ᱧᱮᱞᱮᱫ ᱛᱟᱦᱮᱱ, ᱟᱭᱢᱟ ᱡᱟᱭᱜᱟ ᱨᱮ ᱵᱚᱱᱫ ᱢᱟᱠᱚ ᱧᱮᱞ ᱞᱮᱜᱼᱟ᱾ ᱩᱫᱽᱲᱟᱹ ᱠᱷᱚᱱ ᱮᱦᱚᱵ ᱠᱟᱛᱮᱫ ᱩᱫᱽᱲᱟᱹ, ᱵᱟᱨᱤᱯᱚᱫᱟ, ᱢᱮᱱᱫᱚ ᱨᱟᱥᱜᱳᱵᱤᱱᱫᱚᱯᱩᱨ, ᱟᱭᱢᱟ ᱴᱚᱴᱷᱟ ᱨᱮ ᱡᱟᱦᱟᱸ ᱛᱤᱱᱟᱹᱜ ᱜᱮ ᱮᱱᱮᱡ ᱠᱚ ᱛᱟᱦᱮᱸ ᱠᱟᱱᱟ, ᱟᱭᱢᱟ ᱡᱟᱭᱜᱟ ᱨᱮ ᱛᱮᱦᱮᱧ ᱜᱟᱹᱰᱤ ᱢᱚᱴᱚᱨ ᱵᱚᱱᱫ ᱛᱟᱦᱮᱸ ᱠᱟᱱᱟ ᱥᱮ ᱥᱠᱩᱞ ᱠᱚᱞᱮᱡᱽ ᱵᱚᱱᱫ ᱛᱟᱦᱮᱸ ᱠᱟᱱᱟ᱾ ᱠᱷᱟᱥ ᱠᱟᱛᱮ ᱱᱤᱛᱚᱜ ᱨᱮᱱ ᱡᱩᱣᱟᱹᱱ ᱠᱚ ᱱᱚᱣᱟ ᱠᱚ ᱪᱮᱛᱟᱱ ᱛᱮ ᱪᱮᱫ ᱨᱟᱭᱨᱚᱝᱯᱩᱨ ᱨᱮ ᱠᱷᱟᱥ ᱠᱟᱛᱮ ᱥᱟᱸᱜᱮ ᱵᱟᱝ ᱠᱚ ᱧᱮᱞᱚᱜᱚᱜ ᱠᱟᱱ ᱛᱟᱦᱮᱸ, ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱪᱮᱫ ᱞᱤᱧ ᱢᱮᱱᱟ, ᱨᱟᱭᱨᱚᱝᱯᱩᱨ ᱪᱮᱛᱟᱱ ᱨᱮ ᱚᱱᱠᱟᱜᱮ ᱟᱵᱚᱨᱮᱱ ᱟᱨᱦᱚᱸ ᱜᱟᱶᱛᱟ ᱠᱚ ᱦᱮᱱᱟᱜ ᱟᱠᱟᱫ ᱠᱚᱣᱟ, ᱡᱮᱛᱮ ᱜᱮ ᱦᱚ ᱢᱩᱱᱰᱟ ᱡᱟᱦᱟᱸ ᱱᱟᱦᱟᱜ ᱦᱮᱱᱟᱜ ᱟᱠᱟᱫ ᱠᱚᱣᱟ ᱮᱥᱳᱥᱤᱭᱮᱥᱚᱱ, ᱩᱱᱠᱩ ᱦᱚᱸᱞᱤᱧ ᱠᱚᱱᱴᱟᱠᱴ ᱞᱮᱫ ᱠᱚᱣᱟ ᱟᱨ ᱮᱢᱟᱱ ᱛᱮᱢᱟᱱ ᱜᱟᱶᱛᱟ ᱦᱚᱸᱞᱤᱧ ᱠᱟᱛᱷᱟ ᱞᱮᱫ ᱠᱚᱜᱮᱭᱟ᱾ ᱟᱞᱮ ᱜᱚᱲᱚ ᱨᱮ ᱦᱮᱱᱟᱜ ᱞᱮᱭᱟ, ᱥᱟᱨᱟ ᱜᱷᱟᱱᱮ ᱦᱮᱱᱟᱜ ᱟᱠᱟᱫ ᱞᱮᱜᱮᱭᱟ ᱱᱟᱦᱟᱜ, ᱠᱤᱱᱛᱩ ᱛᱮᱦᱮᱧᱟᱜ ᱠᱟᱹᱢᱤ ᱴᱟᱭᱤᱢ ᱨᱮᱫᱚ ᱠᱷᱟᱹᱞᱤ ᱚᱱᱠᱟ ᱵᱟᱠᱚ ᱧᱮᱞ ᱧᱟᱢ ᱞᱮᱱᱟ᱾ ᱟᱨ ᱟᱥᱟ ᱞᱮᱱᱟ ᱡᱮ ᱡᱮᱛᱮ ᱜᱟᱶᱛᱟ ᱠᱚ ᱚᱰᱚᱠᱚᱜ ᱜᱮᱭᱟ ᱱᱟᱦᱟᱜ ᱟᱨ ᱟᱵᱚ ᱟᱹᱫᱤᱵᱟᱹᱥᱤ ᱢᱟᱹᱭ ᱜᱤᱫᱽᱨᱟᱹ ᱛᱟᱹᱠᱤᱱ ᱡᱟᱦᱟᱸ ᱱᱟᱦᱟᱪᱟᱨ ᱦᱩᱭ ᱟᱠᱟᱱᱟ, ᱚᱱᱟ ᱤᱫᱤ ᱠᱟᱛᱮ ᱯᱨᱚᱛᱤᱵᱟᱫ ᱠᱚ ᱠᱚᱨᱟᱣ ᱜᱮᱭᱟ ᱱᱟᱦᱟᱜ᱾ ᱡᱟᱦᱟᱸ ᱜᱮ ᱵᱟ ᱨᱟᱭᱨᱚᱝᱯᱩᱨ ᱵᱟᱡᱟᱨ ᱨᱮ ᱡᱟᱦᱟᱸ ᱞᱮᱠᱟ ᱮᱱᱮᱡ ᱥᱮᱨᱮᱧ ᱡᱚᱦᱚᱜ ᱡᱟᱦᱟᱸ ᱞᱮᱠᱟ ᱠᱚ ᱞᱩᱦᱩᱠᱟ, ᱟᱠᱚᱣᱟᱜ ᱥᱴᱟᱭᱤᱞ ᱢᱟᱨ ᱠᱟᱛᱮᱫ, ᱚᱱᱮ ᱚᱱᱠᱟ ᱜᱮ ᱱᱟᱦᱟᱜ ᱱᱚᱣᱟ ᱦᱚᱠ ᱞᱟᱹᱜᱤᱫ ᱦᱚᱸ ᱠᱚ ᱚᱰᱚᱠᱚᱜᱼᱟ ᱢᱮᱱᱛᱮ ᱞᱤᱧ ᱟᱥᱟ ᱞᱮᱫᱼᱟ, ᱠᱤᱱᱛᱩ ᱱᱟᱥᱮ ᱫᱩᱠ ᱵᱩᱡᱷᱟᱹᱜᱼᱟ, ᱱᱟᱥᱮ ᱠᱚᱥᱴᱚ ᱦᱚᱸ ᱵᱩᱡᱷᱟᱹᱜ ᱠᱟᱱᱟ ᱡᱮ ᱨᱟᱭᱨᱚᱝᱯᱩᱨ ᱵᱟᱡᱟᱨ ᱨᱮ ᱟᱹᱫᱤᱵᱟᱹᱥᱤᱭᱟᱜ ᱜᱟᱲ ᱦᱩᱭ ᱠᱟᱛᱮᱫ ᱛᱮᱦᱮᱧ ᱢᱟᱛᱨᱚ ᱟᱞᱮ 10 ᱡᱚᱱ, 15 ᱡᱚᱱ ᱡᱟᱦᱟᱸ ᱜᱮᱞᱮ ᱚᱰᱚᱠ ᱞᱮᱱ, ᱤᱱᱠᱩ ᱜᱮᱞᱮ ᱧᱮᱞ ᱧᱟᱢ ᱞᱮᱱᱟ᱾ ᱟᱭᱢᱟ ᱥᱟᱨᱦᱟᱣ᱾ ᱥᱤᱫᱷᱟᱹ ᱵᱚᱱ ᱧᱮᱞᱮᱫ ᱛᱟᱦᱮᱸᱱ ᱡᱟᱦᱟᱸ ᱞᱮᱠᱟ ᱫᱟᱥᱢᱟᱛ ᱜᱚᱢᱠᱮ ᱛᱤᱠᱤᱱᱟᱜ ᱢᱤᱫ ᱨᱤᱯᱳᱨᱴ, ᱢᱮᱱᱫᱚ ᱛᱮᱦᱮᱧ ᱡᱟᱦᱟᱸ ᱨᱟᱭᱨᱚᱝᱯᱩᱨ ᱠᱷᱚᱱᱟᱜ ᱨᱤᱯᱳᱨᱴ ᱵᱚᱱ ᱧᱮᱞᱮᱫ ᱛᱟᱦᱮᱸᱱ, ᱢᱟᱥᱟ ᱟᱨᱢᱤ ᱯᱟᱦᱴᱟ ᱠᱷᱚᱱ ᱵᱚᱱᱫ ᱥᱟᱯᱲᱟᱣ ᱞᱮᱱᱟ, ᱡᱟᱦᱟᱸ ᱱᱚᱣᱟ ᱵᱚᱱᱫ ᱫᱚ ᱜᱮᱞᱮ ᱵᱤᱞᱤ ᱠᱟᱱᱟ ᱢᱮᱱᱛᱮ ᱠᱚ᱾ ᱟᱜᱟᱢ ᱫᱟᱨᱟᱢ ᱵᱚᱱ ᱧᱮᱞ ᱠᱚᱣᱟ ᱱᱚᱣᱟ ᱢᱟᱥᱟ ᱟᱨᱢᱤ ᱟᱨᱦᱚᱸ ᱪᱮᱫ ᱠᱚ ᱚᱱᱠᱟᱱᱟᱜ ᱠᱟᱹᱢᱤ ᱛᱟᱦᱮᱱ ᱠᱟᱱ ᱛᱟᱠᱚᱣᱟ, ᱟᱨᱦᱚᱸ ᱪᱮᱫ ᱞᱮᱠᱟ ᱞᱟᱲᱟᱣᱱᱟ ᱛᱟᱦᱮᱱ ᱠᱟᱱ ᱛᱟᱠᱚᱣᱟ, ᱱᱚᱣᱟ ᱠᱚ ᱤᱫᱤ ᱠᱟᱛᱮ ᱛᱮᱦᱮᱧ ᱟᱯᱰᱮᱴ ᱛᱮᱦᱮᱧᱟᱜ ᱠᱷᱟᱴᱚ ᱢᱟᱪᱷᱟ ᱜᱟᱞᱚᱪ ᱱᱚᱰᱮ ᱜᱮᱵᱚᱱ ᱛᱷᱩᱠᱟᱹᱢᱮᱫᱼᱟ᱾ ᱥᱟᱱᱟᱢ ᱠᱚ ᱡᱚᱦᱟᱨ᱾